ᱱᱚᱣᱟ ᱢᱟᱹᱱᱢᱤ ᱡᱤᱵᱚᱱ ᱨᱮ ᱵᱟᱧᱪᱟᱣ ᱞᱟᱹᱜᱤᱫ ᱡᱚᱢ ᱧᱩ ᱠᱟᱹᱢᱤ ᱥᱟᱶᱛᱮ ᱨᱟᱹᱥᱠᱟᱹ ᱨᱮᱱᱟᱜ ᱞᱟᱹᱠᱛᱤ ᱢᱮᱱᱟᱜᱼᱟ᱾ ᱚᱱᱟᱛᱮ ᱥᱮᱫᱟᱭ ᱟᱹᱜᱤᱞ ᱦᱟᱯᱲᱟᱢ ᱠᱚ ᱠᱟᱹᱢᱤ ᱞᱟᱸᱜᱟ ᱦᱚᱲᱢᱚ ᱨᱮ ᱞᱟᱸᱜᱟ ᱮᱲᱮ ᱞᱟᱹᱜᱤᱫ ᱛᱮ ᱫᱷᱚᱨᱚᱢ ᱟᱠᱷᱲᱟ ᱨᱮ ᱞᱟᱜᱽᱬᱮ ᱮᱱᱮᱡ ᱠᱚ ᱥᱤᱨᱡᱚᱱ ᱞᱮᱫᱼᱟ᱾ ᱥᱤᱱᱢᱟ, ᱵᱷᱤᱰᱤᱭᱳ ᱟᱞᱵᱚᱢ ᱵᱟᱹᱲᱤᱡ ᱫᱚ ᱵᱟᱝ ᱠᱟᱱᱟ᱾ ᱱᱚᱣᱟ ᱦᱚᱸ ᱥᱟᱶᱛᱟ ᱞᱟᱦᱟᱱᱛᱤ ᱦᱚᱲ ᱠᱚ ᱪᱤᱲᱤᱠ ᱫᱚᱦᱚ ᱞᱟᱹᱜᱤᱫ ᱢᱤᱫ ᱰᱟᱦᱟᱨ ᱠᱟᱱᱟ᱾ ᱠᱷᱟᱹᱞᱤ ᱨᱟᱹᱥᱠᱟᱹ ᱥᱮ ᱢᱚᱱᱮ ᱵᱷᱩᱞᱟᱹᱣ ᱥᱩᱢᱩᱝ ᱫᱚ ᱵᱟᱝ, ᱥᱤᱱᱢᱟ ᱫᱚ ᱨᱟᱹᱥᱠᱟᱹ ᱥᱟᱶᱛᱮ ᱥᱮᱪᱮᱫ ᱨᱮᱱᱟᱜ ᱟᱹᱰᱤ ᱢᱟᱨᱟᱝ ᱦᱚᱨ ᱠᱟᱱᱟ᱾ ᱱᱚᱣᱟ ᱫᱚ ᱟᱵᱚ ᱥᱟᱶᱛᱟ ᱨᱮᱱᱟᱜ ᱟᱹᱨᱥᱤ ᱠᱟᱱᱟ᱾ ᱟᱵᱚᱣᱟᱜ ᱞᱟᱹᱭ ᱞᱟᱠᱪᱟᱨ, ᱮᱱᱮᱡ ᱥᱮᱨᱮᱧ ᱡᱟᱭᱡᱩᱜᱽ ᱡᱤᱭᱟᱹᱲ ᱫᱚᱦᱚᱭ ᱞᱟᱹᱜᱤᱫ ᱱᱤᱛᱚᱜ ᱨᱤᱱ ᱠᱩᱲᱤ ᱠᱚᱲᱟ ᱠᱚ ᱫᱮᱵᱚᱱ ᱞᱟᱦᱟ ᱦᱤᱡᱩᱜᱼᱟ᱾ ᱫᱟᱫᱟ, ᱪᱮᱫ ᱠᱷᱚᱵᱚᱨᱮᱢ ᱞᱟᱹᱭ ᱞᱮᱫ ᱛᱟᱦᱮᱸᱫ? ᱦᱚᱸ, ᱠᱷᱚᱵᱚᱨ ᱜᱮ ᱛᱟᱦᱮᱸ ᱠᱟᱱᱟ᱾ ᱵᱟᱨᱤᱯᱚᱫᱟ ᱤᱱᱰᱤᱡᱤᱱᱤᱭᱟᱥ ᱥᱚᱨᱴ ᱯᱷᱤᱞᱢ ᱯᱷᱮᱥᱴᱤᱵᱷᱟᱞ 2018 ᱢᱮᱱᱟᱜᱼᱟ᱾ ᱚᱱᱟᱨᱮ ᱥᱟᱱᱛᱟᱲᱤ ᱥᱚᱨᱴ ᱯᱷᱤᱞᱢ, ᱥᱟᱱᱛᱟᱲᱤ ᱟᱞᱵᱚᱢ ᱮ ᱠᱷᱚᱡ ᱟᱠᱟᱫᱼᱟ᱾ ᱟᱫᱚ ᱱᱚᱣᱟ ᱨᱮ ᱦᱩᱱᱟᱹᱝ ᱟᱵᱚ ᱵᱚᱱ ᱢᱮᱥᱟ ᱞᱮᱱᱠᱷᱟᱱ ᱫᱚ ᱟᱹᱰᱤ ᱱᱟᱯᱟᱭ ᱠᱚᱜᱼᱟ᱾ ᱪᱮᱫᱟᱜ ᱥᱮ ᱥᱟᱱᱛᱟᱲᱤ ᱯᱷᱤᱞᱢ ᱟᱨ ᱟᱞᱵᱚᱢ ᱫᱚ ᱟᱵᱚᱣᱟᱜ ᱱᱟᱜᱟᱢ, ᱟᱵᱚᱣᱟᱜ ᱞᱟᱹᱭ ᱞᱟᱠᱪᱟᱨ, ᱮᱱᱮᱡ ᱥᱮᱨᱮᱧ ᱡᱚᱛᱚᱣᱟᱜ ᱛᱟᱦᱮᱱᱟ᱾ ᱱᱚᱰᱮ ᱢᱮᱥᱟ ᱞᱮᱱᱠᱷᱟᱱ ᱦᱚᱲ ᱠᱚ ᱦᱩᱱᱟᱹᱝ ᱛᱤᱱᱟᱹᱜ ᱠᱚ ᱵᱟᱲᱟᱭ ᱠᱮᱭᱟ᱾ ᱚᱱᱟ ᱦᱤᱥᱟᱹᱵ ᱛᱤᱧ ᱢᱮᱱᱟ, ᱟᱞᱟᱝ ᱦᱚᱸ ᱢᱤᱫᱴᱟᱝ ᱯᱷᱤᱞᱢ ᱞᱟᱝ ᱵᱮᱱᱟᱣᱟ᱾ ᱟᱨ ᱠᱩᱲᱤ ᱜᱮ ᱦᱩᱱᱟᱹᱝ ᱚᱠᱟ ᱠᱷᱚᱱᱮᱢ ᱧᱟᱢ ᱠᱮᱠᱚ ᱛᱟᱵᱚᱱᱟ? ᱚ, ᱴᱷᱤᱠ ᱜᱮᱭᱟ, ᱠᱩᱲᱤ ᱤᱧ ᱥᱚᱱᱫᱷᱟᱱᱤᱧ ᱞᱟᱜᱟᱣ ᱠᱚᱣᱟ᱾ ᱧᱟᱢ ᱠᱚᱣᱟ? ᱦᱚᱸ, ᱱᱤᱦᱟᱹᱛᱤ᱾ ᱟᱪᱪᱷᱟ, ᱴᱷᱤᱠ ᱜᱮᱭᱟ, ᱛᱟᱦᱚᱞᱮ ᱜᱟᱯᱟ ᱢᱮᱭᱟᱝ ᱠᱷᱚᱱ ᱯᱟᱱᱛᱮ ᱪᱷᱩᱴᱟᱹᱜ ᱛᱟᱞᱟᱝ ᱢᱮ, ᱪᱟᱞᱟᱜ ᱟᱞᱟᱝ᱾ ᱦᱚᱸ, ᱛᱟᱦᱚᱞᱮ ᱜᱟᱯᱟ ᱠᱷᱚᱱ ᱜᱮᱞᱟᱝ ᱟᱨᱟᱢᱵᱚᱭᱟ᱾ ᱦᱚᱸ᱾ ᱵᱟᱝᱟ ᱵᱟᱹᱵᱩ, ᱥᱮᱫᱟᱭ ᱠᱷᱚᱱᱟᱜ ᱱᱚᱝᱠᱟᱱ ᱠᱟᱛᱷᱟ ᱠᱚᱫᱚ ᱵᱟᱝᱞᱤᱧ ᱟᱸᱡᱚᱢ ᱵᱟᱲᱟ ᱟᱠᱟᱫᱼᱟ᱾ ᱟᱨ ᱵᱟᱰᱟᱭ ᱦᱚᱸ ᱵᱟᱹᱞᱤᱧ ᱵᱟᱰᱟᱭᱟ ᱱᱚᱝᱠᱟᱱᱟᱜ ᱠᱟᱛᱷᱟ ᱠᱚᱫᱚ ᱥᱮᱫᱟᱭ ᱠᱷᱚᱱᱟᱜ᱾ ᱠᱩᱲᱤ ᱜᱤᱫᱽᱨᱟᱹ ᱫᱚ ᱵᱟᱝᱞᱤᱧ ᱟᱲᱟᱜ ᱮᱭᱟ᱾ ᱟᱨ ᱵᱟᱝᱞᱤᱧ ᱪᱟᱞᱟᱣ ᱦᱚᱪᱚᱣᱟᱭᱟ᱾ ᱚᱱᱮ ᱥᱮᱫᱟᱭ ᱠᱷᱚᱱ ᱡᱟᱦᱟᱸ ᱢᱮᱱᱟᱜᱼᱟ, ᱚᱱᱟ ᱢᱟ ᱱᱟᱦᱟᱜ ᱵᱚᱱ ᱢᱟᱱᱟᱣ ᱵᱟᱛᱟᱣᱮᱫ ᱜᱮ᱾ ᱟᱨ ᱚᱱᱮ ᱥᱮᱫᱟᱭᱟᱜ ᱟᱵᱚᱣᱟᱜ ᱮᱱᱮᱡ ᱥᱮᱨᱮᱧ, ᱞᱟᱹᱭ ᱞᱟᱠᱪᱟᱨ, ᱠᱟᱛᱷᱟ ᱠᱟᱹᱦᱱᱤ, ᱚᱱᱟ ᱠᱚ ᱡᱚᱛᱚ ᱵᱟᱧᱪᱟᱣ ᱫᱚᱦᱚᱭ ᱞᱟᱹᱜᱤᱫ ᱜᱮ ᱱᱚᱣᱟ ᱵᱷᱤᱰᱤᱭᱳ ᱟᱞᱵᱚᱢ ᱟᱨ ᱥᱤᱱᱮᱢᱟ ᱫᱚ᱾ ᱟᱨ ᱱᱚᱣᱟ ᱥᱤᱱᱮᱢᱟ ᱫᱚ ᱠᱷᱟᱹᱞᱤ ᱨᱟᱹᱥᱠᱟᱹ ᱥᱩᱢᱩᱝ ᱫᱚ ᱵᱟᱝ ᱠᱟᱱᱟ, ᱱᱚᱣᱟ ᱫᱚ ᱟᱵᱚ ᱢᱤᱫᱴᱟᱝ ᱥᱮᱪᱮᱫ ᱠᱟᱱᱟ᱾ ᱟᱵᱚᱣᱟᱜ ᱱᱟᱜᱟᱢ ᱞᱮᱠᱟᱛᱮ ᱱᱚᱣᱟ ᱫᱚ ᱡᱟᱭᱡᱩᱜᱽ ᱞᱟᱹᱜᱤᱫ ᱛᱟᱦᱮᱱᱟ᱾ ᱚᱱᱟᱛᱤᱧ ᱢᱮᱱᱮᱫᱼᱟ, ᱢᱟᱹᱭ ᱜᱤᱫᱽᱨᱟᱹ ᱦᱩᱱᱟᱹᱝ ᱞᱮ ᱤᱫᱤ ᱞᱮᱠᱷᱟᱱ ᱫᱚ ᱟᱹᱰᱤ ᱱᱟᱯᱟᱭ ᱠᱚᱜᱼᱟ᱾ ᱵᱟᱝ ᱵᱟᱹᱵᱩ, ᱱᱚᱣᱟ ᱡᱟᱛᱨᱟ ᱯᱟᱛᱟ ᱟᱨ ᱵᱟᱝᱠᱷᱟᱱ ᱱᱚᱣᱟ ᱥᱤᱱᱮᱢᱟ ᱠᱚ, ᱱᱚᱣᱟ ᱟᱹᱛᱩ ᱴᱚᱞᱟ ᱯᱟᱲᱟ ᱨᱮᱱ ᱠᱩᱲᱤ ᱠᱚ ᱱᱚᱝᱠᱟᱱᱟᱜ ᱠᱟᱹᱢᱤ ᱠᱚᱫᱚ ᱵᱟᱝᱞᱤᱧ ᱧᱮᱞ ᱟᱠᱟᱫ ᱠᱚᱣᱟ᱾ ᱧᱮᱞ ᱟᱨ ᱧᱩᱛᱩᱢ ᱜᱮᱛᱚ ᱟᱹᱰᱤ ᱢᱟᱨᱟᱝ ᱠᱟᱛᱷᱟ ᱢᱟ᱾ ᱛᱤᱱᱟᱹᱜ ᱦᱚᱲ ᱠᱚ ᱵᱟᱲᱟᱭᱟ, ᱛᱤᱱᱟᱹᱜ ᱧᱩᱛᱩᱢᱚᱜᱼᱟ, ᱚᱱᱟᱜᱮ ᱫᱤᱥᱚᱢ ᱨᱮ ᱟᱹᱰᱤ ᱢᱟᱨᱟᱝ ᱧᱩᱛᱩᱢ᱾ ᱡᱮᱢᱚᱱ ᱟᱵᱚ ᱵᱷᱚᱸᱡᱽ ᱫᱤᱥᱚᱢ ᱨᱤᱱᱤᱡ ᱫᱨᱚᱯᱚᱫᱤ ᱢᱩᱨᱢᱩ, ᱡᱷᱟᱲᱠᱷᱚᱸᱰ ᱨᱤᱱᱤᱡ ᱨᱟᱡᱽᱡᱚᱯᱟᱲ, ᱟᱨ ᱱᱚᱜᱼᱚᱭ ᱟᱵᱚ ᱵᱷᱩᱵᱽᱱᱮᱥᱚᱨ ᱨᱮ ᱦᱩᱭᱮᱱ ᱮᱥᱤᱭᱟᱰ ᱜᱮᱢ, ᱱᱚᱣᱟ ᱨᱮ ᱡᱚᱭᱱᱚ ᱢᱩᱨᱢᱩ ᱟᱨ ᱯᱩᱨᱱᱤᱢᱟ ᱦᱮᱢᱵᱨᱚᱢ ᱛᱤᱱᱟᱹᱜ ᱢᱟᱨᱟᱝ ᱧᱩᱛᱩᱢ ᱠᱤᱱ ᱫᱚᱦᱚ ᱠᱮᱜᱼᱟ᱾ ᱦᱚᱞᱟ ᱢᱟᱦᱫᱮᱨ ᱠᱟᱛᱷᱟ ᱠᱟᱱᱟ᱾ ᱚᱱᱮ ᱜᱮᱛᱚ᱾ ᱟᱨ ᱱᱚᱝᱠᱟᱱ ᱜᱮ ᱦᱩᱱᱟᱹᱝ ᱢᱟᱹᱭ ᱜᱤᱫᱽᱨᱟᱹ ᱦᱚᱸ ᱡᱩᱫᱤ ᱟᱞᱵᱚᱢ ᱠᱚᱨᱮ ᱨᱳᱞ ᱠᱮ ᱠᱷᱟᱱ ᱫᱚ ᱟᱹᱰᱤ ᱢᱟᱨᱟᱝ ᱧᱩᱛᱩᱢ ᱦᱩᱱᱟᱹᱝ ᱦᱩᱭ ᱠᱚᱜᱼᱟ᱾ ᱵᱟᱝ ᱵᱟᱹᱵᱩ, ᱡᱟᱦᱟᱱᱟᱜ ᱜᱮᱵᱤᱱ ᱢᱮᱱ ᱠᱮᱫ, ᱢᱟᱹᱭ ᱜᱤᱫᱽᱨᱟᱹ ᱵᱟᱝᱞᱤᱧ ᱟᱲᱟᱜᱮᱭᱟ᱾ ᱤᱧ ᱫᱚ ᱠᱟᱹᱢᱤ ᱠᱚᱧ ᱧᱮᱞ ᱛᱤᱧᱟ, ᱟᱨ ᱤᱱᱟᱹ ᱜᱮᱵᱚᱱ ᱨᱚᱯᱚᱲᱟ᱾ ᱤᱧ ᱠᱟᱹᱴᱤᱡ ᱠᱟᱹᱢᱤ ᱠᱚᱧ ᱧᱮᱞ ᱵᱟᱲᱟᱭᱟ, ᱪᱮᱫᱟᱜ? ᱢᱟ᱾ ᱫᱟᱫᱟ, ᱢᱚᱱᱮ ᱟᱞᱚᱢ ᱞᱤᱪᱟᱹᱲᱟ᱾ ᱫᱮᱞᱟ ᱟᱨᱦᱚᱸ ᱞᱟᱝ ᱧᱮᱞ ᱠᱚᱣᱟ, ᱟᱨᱦᱚᱸ ᱥᱚᱱᱫᱷᱟᱱ ᱢᱮᱱᱟᱜᱼᱟ ᱤᱧᱟᱜ᱾ ᱟᱞᱟᱝ ᱞᱟᱝ ᱵᱮᱱᱟᱣ ᱢᱟᱱᱮ ᱞᱟᱝ ᱵᱮᱱᱟᱣ ᱜᱮᱭᱟ ᱞᱟᱝ᱾ ᱵᱤᱴᱤ, ᱢᱤᱫᱴᱟᱝ ᱠᱟᱛᱷᱟᱧ ᱢᱮᱛᱟᱢᱟ᱾ ᱦᱮᱸ, ᱞᱟᱹᱭ ᱵᱤᱱ᱾ ᱟᱞᱮ ᱢᱤᱫᱴᱟᱝ ᱵᱷᱤᱰᱤᱭᱳ ᱯᱷᱤᱞᱢ ᱞᱮ ᱵᱮᱱᱟᱣᱮᱫᱼᱟ᱾ ᱵᱷᱤᱰᱤᱭᱳ ᱯᱷᱤᱞᱢ ᱨᱮᱢ ᱨᱳᱞᱟ? ᱵᱟᱝᱟ᱾ ᱟᱨᱮ, ᱱᱚᱰᱮ ᱟᱢ ᱛᱤᱱᱟᱹᱜ ᱯᱩᱭᱥᱟᱹᱢ ᱧᱟᱢᱮᱜᱼᱟ, ᱚᱱᱟ ᱠᱷᱚᱱ ᱰᱷᱮᱨ ᱞᱮ ᱮᱢᱟᱢᱟ᱾ ᱞᱟᱹᱭ ᱢᱮ ᱯᱚᱭᱥᱟ᱾ ᱵᱟᱵᱟ, ᱟᱞᱮ ᱠᱟᱹᱴᱤᱡ ᱢᱟᱱᱮ ᱦᱤᱨᱳᱭᱤᱱ ᱞᱟᱹᱜᱤᱫ ᱟᱹᱰᱤ ᱚᱵᱷᱟᱵᱽ ᱨᱮᱞᱮ ᱯᱟᱲᱟᱣ ᱟᱠᱟᱱᱟ᱾ ᱦᱤᱱᱟᱹᱢ ᱮᱠᱴᱤᱝ ᱞᱮᱠᱷᱟᱱ ᱦᱤᱱᱟᱹ ᱟᱞᱮᱭᱟᱜ ᱚᱱᱟ ᱵᱷᱤᱰᱤᱭᱳ ᱯᱷᱤᱞᱢ ᱨᱮ ᱟᱹᱰᱤ ᱜᱟᱱ ᱠᱚᱜᱼᱟ ᱦᱤᱱᱟᱹ᱾ ᱯᱩᱭᱥᱟᱹ ᱞᱮ ᱮᱢᱚᱜᱼᱟ, ᱤᱱᱠᱟᱹ ᱛᱮᱫᱚ ᱵᱟᱞᱮ ᱤᱫᱤ ᱵᱤᱱᱟ᱾ ᱵᱟᱝ, ᱵᱟᱹᱧ ᱥᱮᱱᱚᱜᱼᱟ᱾ ᱪᱮᱫ ᱪᱤᱠᱟᱹᱭᱮᱱ ᱛᱮ? ᱛᱟᱭᱱᱚᱢ ᱨᱮ ᱠᱚᱢ ᱠᱚᱢ ᱜᱮ, ᱢᱟᱲᱟᱝ ᱨᱮ ᱫᱩᱲᱩᱵ ᱠᱟᱛᱮ ᱡᱚᱢ᱾ ᱭᱳ᱾ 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 ᱡᱷᱤᱡ ᱢᱮ ᱛᱚ᱾ ᱭᱳ᱾ ᱡᱷᱤᱡ ᱢᱮ᱾ ᱳ ᱵᱷᱟᱭ, ᱪᱮᱫ ᱜᱮᱢ ᱵᱷᱟᱵᱽᱱᱟᱜ ᱠᱟᱱᱟ? ᱚᱠᱚᱭ ᱥᱟᱞᱟᱜ ᱵᱤᱴᱤᱢ ᱦᱮᱡ ᱮᱱ ᱛᱤᱧᱟ? ᱢᱤᱥᱛᱨᱤ ᱥᱟᱞᱟᱜ᱾ ᱚ ᱦᱚ᱾ ᱟᱹᱵᱤᱱ ᱜᱮᱵᱤᱱ ᱟᱹᱜᱩ ᱦᱚᱴᱚ ᱠᱟᱫᱟ ᱵᱟᱹᱵᱩ? ᱦᱳᱭ᱾ ᱚ ᱢᱟ, ᱫᱤᱱ ᱜᱮ ᱟᱹᱜᱩ ᱦᱚᱴᱚ ᱠᱟᱭ ᱛᱟᱞᱮ ᱵᱤᱱ᱾ ᱦᱳᱭ, ᱰᱷᱟᱹᱞᱟᱹᱭ ᱛᱟᱦᱮᱸ ᱞᱮᱱ ᱛᱟᱞᱮᱭᱟ ᱛᱚ, ᱛᱮᱦᱮᱧ ᱚᱱᱟ ᱛᱮᱞᱤᱧ ᱟᱹᱜᱩ ᱦᱚᱴᱚ ᱠᱟᱫᱮᱭᱟ᱾ ᱫᱤᱱ ᱜᱮ ᱟᱹᱜᱩ ᱦᱚᱴᱚ ᱠᱟᱭ ᱛᱟᱞᱮ ᱵᱤᱱ᱾ ᱢᱟ ᱛᱚᱵᱮ ᱪᱟᱞᱟᱜ ᱠᱟᱱᱟ᱾ ᱦᱳᱭ, ᱢᱟ ᱪᱟᱞᱟᱜ ᱵᱤᱱ᱾ ᱵᱟᱝᱭᱟ ᱵᱟᱹᱵᱩ, ᱱᱚᱣᱟ ᱥᱤᱱᱮᱢᱟ ᱟᱨ ᱡᱟᱛᱨᱟ ᱠᱟᱛᱷᱟ ᱫᱚ ᱟᱞᱚᱵᱤᱱ ᱢᱮᱱᱟ᱾ ᱟᱨ ᱢᱮᱞᱟᱝᱠᱤ ᱪᱮᱛᱟᱱ ᱨᱮ ᱠᱩᱲᱤ ᱜᱤᱫᱽᱨᱟᱹ ᱫᱚ ᱮᱱᱮᱡ ᱥᱮᱨᱮᱧ ᱫᱚ ᱢᱟᱱᱟ ᱜᱮ᱾ ᱡᱚᱛᱚ ᱦᱚᱲ ᱠᱚ ᱠᱚᱭᱚᱜ ᱮᱭᱟ ᱟᱨ ᱡᱚᱛᱚ ᱦᱚᱲ ᱠᱚ ᱧᱮᱞᱮᱭᱟ᱾ ᱟᱨ ᱯᱷᱤᱞᱢ ᱟᱨ ᱡᱟᱛᱨᱟ ᱥᱩᱴᱤᱝ ᱠᱚᱫᱚ ᱦᱚᱯᱚᱱ ᱮᱨᱟ ᱫᱚ ᱵᱟᱹᱞᱤᱧ ᱟᱲᱟᱜ ᱮ ᱛᱟᱹᱞᱤᱧᱟ᱾ ᱦᱚᱯᱚᱱ ᱵᱟ, ᱟᱵᱚᱣᱟᱜ ᱮᱱᱮᱡ ᱟᱠᱷᱲᱟ ᱨᱮᱦᱚᱸ ᱛᱚ ᱛᱤᱱᱟᱹᱝ ᱠᱩᱲᱤ ᱜᱤᱫᱽᱨᱟᱹ ᱵᱟᱹᱦᱩ ᱠᱩᱲᱤ ᱠᱚᱠᱚ ᱮᱱᱮᱡ ᱠᱟᱱᱟ, ᱚᱸᱰᱮ ᱦᱚᱸ ᱛᱚ ᱦᱚᱲ ᱠᱚ ᱠᱚᱭᱚᱜᱮᱫ ᱠᱚᱣᱟ᱾ ᱟᱨᱦᱚᱸ ᱡᱟᱛᱨᱟ ᱯᱟᱛᱟ ᱠᱚ ᱪᱟᱞᱟᱜ ᱠᱟᱱᱟ, ᱚᱱᱟ ᱠᱚᱨᱮ ᱦᱚᱸ ᱛᱚ ᱠᱚ ᱮᱱᱮᱡ ᱠᱟᱱᱟ, ᱚᱱᱟ ᱠᱚᱨᱮ ᱦᱚᱸ ᱦᱚᱲ ᱠᱚ ᱠᱚᱭᱚᱜᱮᱫ ᱠᱚᱣᱟ᱾ ᱪᱮᱫ ᱱᱚᱣᱟ ᱠᱚᱫᱚ ᱴᱷᱤᱠ ᱦᱩᱭᱩᱜ ᱠᱟᱱᱟ? ᱵᱟᱹᱵᱩ, ᱚᱱᱟ ᱫᱚ ᱥᱮᱫᱟᱭ ᱠᱟᱛᱷᱟ ᱠᱟᱱᱟ᱾ ᱚᱱᱟ ᱜᱮᱥᱮ ᱥᱮᱫᱟᱭ ᱠᱷᱚᱱᱟᱜ ᱢᱮᱱᱟᱜᱼᱟ᱾ ᱦᱟᱺᱰᱤ ᱵᱷᱟᱹᱴᱤ ᱫᱚ ᱪᱮᱫ ᱥᱮᱫᱟᱭ ᱠᱷᱚᱱ ᱢᱮᱱᱟᱜᱼᱟ? ᱦᱟᱺᱰᱤ ᱵᱷᱟᱹᱴᱤ ᱦᱚᱸ ᱥᱮᱫᱟᱭ ᱠᱷᱚᱱ ᱢᱮᱱᱟᱜᱼᱟ᱾ ᱚᱱᱟ ᱟᱵᱚ ᱥᱟᱶᱛᱟ ᱨᱮᱭᱟᱜ ᱠᱟᱱᱟ᱾ ᱚᱱᱟ ᱫᱚ ᱟᱢ ᱫᱚ ᱦᱟᱺᱰᱤ ᱫᱚ ᱵᱟᱢ ᱧᱩᱭᱮᱫ ᱛᱮ? ᱦᱚᱯᱚᱱ ᱵᱟᱵᱟ, ᱠᱷᱟᱹᱞᱤ ᱨᱚᱲᱟᱜ ᱜᱮᱢ ᱨᱚᱲ ᱠᱟᱱᱟ, ᱢᱮᱱᱠᱷᱟᱱ ᱴᱷᱤᱠ ᱞᱮᱠᱟ ᱟᱹᱠᱤᱞ ᱫᱚ ᱵᱟᱹᱱᱩᱜ ᱛᱟᱢᱟ᱾ ᱦᱟᱱᱟ ᱱᱚᱣᱟ ᱢᱮᱱ ᱠᱟᱛᱮ ᱠᱷᱟᱹᱞᱤ ᱦᱟᱱᱛᱮ ᱱᱟᱛᱮᱢ ᱟᱹᱪᱩᱨᱮᱫ ᱠᱟᱛᱷᱟ ᱜᱮ᱾ ᱦᱟᱺᱰᱤ ᱵᱷᱟᱹᱴᱤ ᱫᱚ ᱪᱮᱫ ᱥᱮᱫᱟᱭ ᱠᱷᱚᱱᱟᱜ ᱛᱟᱦᱮᱸ ᱠᱟᱱᱟ? ᱱᱚᱣᱟ ᱠᱚᱫᱚ ᱟᱯᱮ ᱠᱚᱜᱮ ᱯᱮ ᱥᱤᱨᱡᱚᱱ ᱟᱠᱟᱫᱼᱟ᱾ ᱦᱮᱸ, ᱥᱤᱱᱮᱢᱟ ᱟᱞᱵᱚᱢ ᱠᱷᱟᱱ ᱫᱚᱯᱮ ᱢᱟᱱᱟᱭᱮᱫ ᱠᱚᱣᱟ, ᱢᱮᱱᱠᱷᱟᱱ ᱢᱤᱫᱴᱟᱝ ᱠᱩᱲᱤ ᱜᱤᱫᱽᱨᱟᱹ ᱡᱟᱛᱨᱟ ᱨᱮ, ᱦᱟᱴ ᱨᱮ, ᱚᱸᱰᱮ ᱠᱷᱟᱱ ᱫᱚ ᱞᱩᱜᱽᱲᱤ ᱰᱷᱤᱞᱟᱹᱣ ᱟᱛᱮ ᱦᱟᱺᱰᱤ ᱵᱚᱰᱚᱡᱮᱜᱼᱟᱭ ᱟᱨ ᱠᱚᱲᱟ ᱠᱚᱫᱚ ᱱᱤᱡᱮᱨ ᱦᱮᱨᱮᱞ ᱞᱮᱠᱟᱭ ᱮᱢᱟ ᱠᱚ ᱠᱟᱱᱟ᱾ ᱮᱠᱫᱚᱢ ᱯᱩᱨᱟᱹ ᱥᱟᱹᱨᱤ ᱠᱟᱛᱷᱟ᱾ ᱟᱨ ᱥᱤᱱᱮᱢᱟ ᱟᱞᱵᱚᱢ ᱠᱟᱛᱷᱟ ᱢᱮᱱ ᱠᱮᱫ ᱠᱷᱟᱱ ᱫᱚ ᱠᱷᱟᱹᱞᱤ ᱵᱟᱵᱟ ᱛᱮᱫ ᱞᱮᱠᱟ ᱯᱮ ᱵᱩᱡᱷᱟᱹᱣᱮᱫᱼᱟ᱾ ᱥᱟᱹᱨᱤ ᱞᱟᱹᱭ ᱢᱮᱥᱮ ᱦᱚᱯᱚᱱ ᱵᱟ, ᱪᱮᱫ ᱚᱥᱩᱵᱤᱫᱷᱟ ᱠᱷᱟᱹᱛᱤᱨ ᱱᱚᱣᱟ ᱫᱚᱯᱮ ᱢᱟᱱᱟᱭᱮᱫᱼᱟ? ᱞᱟᱹᱭ ᱢᱮᱥᱮ᱾ ᱟᱯᱮ ᱡᱮ ᱥᱤᱱᱮᱢᱟ ᱡᱟᱛᱨᱟ ᱯᱮ ᱟᱹᱲᱤᱥᱟᱜ ᱠᱟᱱᱟ, ᱪᱮᱫ ᱚᱥᱩᱵᱤᱫᱷᱟ ᱛᱟᱯᱮ? ᱭᱟ ᱵᱟᱹᱵᱩ, ᱠᱟᱛᱷᱟ ᱵᱩᱡᱷᱟᱹᱣ ᱢᱮᱥᱮ᱾ ᱚᱱᱟ ᱠᱚᱨᱮ ᱫᱚ ᱠᱩᱲᱤ ᱜᱤᱫᱽᱨᱟᱹ ᱫᱚᱠᱚ ᱡᱟᱶᱟᱭᱚᱜ ᱠᱟᱱᱟ᱾ ᱚᱠᱟ ᱨᱮᱫᱚ ᱵᱟᱠᱚ ᱡᱟᱶᱟᱭᱚᱜ ᱠᱟᱱᱟ? ᱠᱚᱞᱮᱡᱽ ᱠᱷᱚᱱ ᱠᱚ ᱡᱟᱶᱟᱭᱚᱜ ᱠᱟᱱᱟ, ᱦᱟᱭ ᱥᱠᱩᱞ ᱠᱷᱚᱱᱟᱜ ᱠᱚ ᱡᱟᱶᱟᱭᱚᱜ ᱠᱟᱱᱟ᱾ ᱦᱟᱱᱮ ᱵᱟᱥᱟ ᱠᱟᱹᱢᱤ, ᱯᱟᱠᱟ ᱠᱟᱹᱢᱤ, ᱢᱤᱥᱛᱨᱤ ᱥᱟᱶ ᱜᱚᱴᱟ ᱜᱮᱠᱚ ᱡᱟᱶᱟᱭᱚᱜ᱾ ᱡᱚᱛᱚ ᱠᱚ ᱡᱟᱶᱟᱭᱚᱜ ᱠᱟᱱᱟ᱾ ᱱᱚᱛᱮ ᱠᱷᱟᱱ ᱫᱚ ᱛᱟᱲᱟᱢ ᱛᱟᱲᱟᱢ ᱛᱮ ᱪᱟᱞᱟᱜ ᱠᱟᱱᱟ, ᱟᱛᱨᱟ ᱠᱷᱟᱱ ᱫᱚ ᱢᱟᱲᱟᱝ ᱨᱮ ᱰᱚᱵᱚᱞ ᱠᱟᱛᱮᱢ ᱥᱮᱱᱚᱜ ᱠᱟᱱᱟ ᱵᱟᱡᱟᱨ ᱠᱟᱹᱢᱤ᱾ ᱚᱱᱟ ᱠᱚᱫᱚ ᱴᱷᱤᱠ ᱠᱟᱱ ᱛᱟᱯᱮ᱾ ᱟᱛᱨᱟ ᱨᱮ ᱪᱟᱞᱟᱣ ᱮᱱᱟᱭ, ᱤᱱᱟᱹ ᱛᱟᱭᱚᱢ ᱠᱷᱟᱱ ᱜᱮ ᱥᱟᱭᱠᱮᱞ ᱨᱮ ᱰᱚᱵᱚᱞ ᱠᱟᱛᱮ ᱠᱤᱱ ᱩᱴᱷᱟᱹᱣ ᱮᱱᱟ ᱦᱮᱴᱮ ᱦᱮᱴᱮ ᱠᱷᱮᱴᱮ ᱠᱷᱮᱴᱮ᱾ ᱱᱚᱣᱟ ᱠᱚᱫᱚ ᱴᱷᱤᱠᱚᱜ ᱠᱟᱱ ᱜᱮᱭᱟ᱾ ᱟᱫᱚ ᱴᱷᱤᱠᱚᱜ ᱠᱟᱱ ᱜᱮᱭᱟ᱾ ᱦᱚᱯᱚᱱ ᱵᱟ, ᱟᱹᱥᱩᱞ ᱫᱚᱵᱚᱱ ᱟᱹᱥᱩᱞᱚᱜ ᱢᱟ᱾ ᱟᱹᱥᱩᱞ ᱨᱮᱱᱟᱜ ᱦᱚᱨ ᱫᱚ ᱟᱹᱰᱤ ᱜᱟᱱ ᱢᱮᱱᱟᱜᱼᱟ, ᱢᱮᱱᱠᱷᱟᱱ ᱚᱠᱟ ᱫᱟᱨᱟᱭ ᱛᱮ ᱟᱵᱚᱣᱟᱜ ᱮᱱᱮᱡ ᱥᱮᱨᱮᱧ ᱡᱟᱭᱡᱩᱜᱽ ᱡᱤᱭᱟᱹᱲ ᱛᱟᱦᱮᱱ ᱢᱟ, ᱚᱱᱟᱜᱮ ᱟᱞᱮ ᱫᱚᱞᱮ ᱠᱷᱚᱡᱽ ᱠᱟᱱ ᱛᱟᱦᱮᱸᱫ᱾ ᱫᱟᱫᱟ, ᱟᱢ ᱫᱩᱲᱩᱵ ᱛᱷᱤᱨ ᱮᱱ ᱫᱚ, ᱪᱮᱫ ᱮᱢ ᱪᱤᱱᱛᱟᱹᱭᱮᱫᱼᱟ? ᱟᱨ ᱱᱩᱱᱟᱹᱜ ᱞᱟᱝ ᱯᱟᱱᱛᱮ ᱠᱮᱫ ᱠᱚ ᱨᱮᱦᱚᱸ ᱟᱞᱵᱚᱢ ᱞᱟᱹᱜᱤᱫ ᱠᱩᱲᱤ ᱠᱚ ᱢᱤᱫᱴᱟᱝ ᱦᱚᱸ ᱵᱟᱞᱟᱝ ᱧᱟᱢ ᱫᱟᱲᱮᱭᱟᱫ ᱠᱚᱣᱟ᱾ ᱵᱟᱡᱟᱨ ᱠᱟᱹᱢᱤ, ᱯᱟᱠᱟ ᱠᱟᱹᱢᱤ, ᱵᱟᱥᱟ ᱠᱟᱹᱢᱤ ᱟᱨ ᱦᱟᱺᱰᱤ ᱵᱷᱟᱹᱴᱤ ᱞᱟᱹᱜᱤᱫ ᱫᱚ ᱠᱩᱲᱤ ᱠᱚ ᱧᱟᱢᱚᱜ ᱠᱟᱱ ᱜᱮᱭᱟ᱾ ᱟᱨ ᱚᱱᱟ ᱫᱟᱨᱟᱭ ᱛᱮ ᱟᱹᱰᱤᱜᱟᱱ ᱠᱚ ᱵᱚᱨᱵᱟᱫᱚᱜ ᱠᱟᱱᱟ, ᱵᱟᱹᱲᱤᱡ ᱠᱚ ᱠᱟᱹᱢᱤ ᱠᱟᱱᱟ᱾ ᱚᱱᱟ ᱞᱟᱹᱜᱤᱫ ᱠᱷᱟᱱ ᱫᱚ ᱚᱲᱟᱜ ᱦᱚᱲᱟᱜ ᱦᱚᱸ ᱪᱮᱫ ᱦᱚᱸ ᱢᱟᱱᱟ ᱜᱮ ᱵᱟᱹᱱᱩᱜ ᱟᱹᱱᱤᱡ᱾ ᱢᱮᱱᱠᱷᱟᱱ ᱱᱚᱣᱟ ᱡᱩᱫᱤ ᱵᱟᱝ ᱜᱟᱱᱚᱜ ᱠᱟᱱᱟ, ᱵᱟᱠᱷᱟᱱ ᱵᱟᱞᱟᱝ ᱠᱚᱨᱟᱣᱟ ᱟᱫᱚ ᱟᱞᱵᱚᱢ ᱠᱚᱫᱚ᱾ ᱵᱟᱝᱟ ᱫᱟᱫᱟ, ᱢᱚᱱᱮ ᱟᱞᱚᱢ ᱞᱤᱪᱟᱹᱲᱟ᱾ ᱟᱨ ᱢᱤᱫᱴᱷᱮᱱ ᱥᱚᱱᱫᱷᱟᱱᱤᱧ ᱧᱟᱢ ᱟᱠᱟᱜᱼᱟ, ᱚᱸᱰᱮ ᱫᱚ ᱱᱤᱭᱟᱹ ᱫᱷᱟᱣ ᱫᱚ ᱜᱟᱱᱚᱜᱼᱟ ᱯᱟᱞᱮ ᱱᱟᱦᱟᱜ᱾ ᱥᱚᱱᱫᱷᱟᱱᱮᱢ ᱧᱟᱢ ᱟᱠᱟᱜᱼᱟ? ᱦᱚᱸ, ᱩᱱᱤ ᱫᱚ ᱟᱹᱰᱤ ᱥᱤᱠᱠᱷᱤᱛ ᱦᱚᱲ ᱠᱟᱱᱟᱭ᱾ ᱜᱳᱨᱚᱢᱳᱦᱚᱱ ᱥᱟᱨ ᱢᱮᱱᱛᱮ ᱠᱚ ᱢᱮᱛᱟᱭᱟ ᱠᱚ, ᱵᱟᱨᱤᱯᱚᱫᱟ ᱫᱷᱟᱨᱮ ᱛᱟᱠᱚ ᱚᱲᱟᱜ᱾ ᱛᱚ ᱩᱱᱤ ᱴᱷᱮᱱ ᱞᱟᱝ ᱪᱟᱞᱟᱣ ᱞᱮᱱᱠᱷᱟᱱ ᱯᱟᱞᱮ ᱱᱤᱭᱟᱹ ᱫᱷᱟᱣ ᱫᱚᱞᱟᱝ ᱧᱟᱢ ᱠᱚᱣᱟ, ᱟᱫᱚ ᱥᱚᱯᱷᱚᱞ ᱫᱚ ᱵᱟᱞᱟᱝ ᱛᱟᱦᱮᱱᱟ᱾ ᱦᱳ, ᱛᱚᱵᱮ ᱴᱷᱤᱠ ᱜᱮᱭᱟ, ᱪᱟᱞᱟᱜ ᱟᱞᱟᱝ᱾ ᱵᱤᱴᱤ, ᱟᱢ ᱵᱟᱵᱟ ᱚᱲᱟᱜ ᱨᱮ ᱢᱮᱱᱟᱭ ᱜᱮᱭᱟ? ᱵᱟᱝᱟ, ᱚᱯᱷᱤᱥ ᱥᱮᱫ᱾ ᱚ, ᱚᱯᱷᱤᱥ ᱮ ᱪᱟᱞᱟᱜ ᱞᱟᱹᱜᱤᱫ᱾ ᱦᱚᱸ, ᱫᱮᱞᱟ ᱛᱚᱵᱮ ᱞᱟᱝ ᱥᱮᱱ ᱧᱟᱢᱮᱭᱟ ᱞᱚᱜᱚᱱ ᱫᱷᱟᱨᱟ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱫᱚ ᱢᱟᱪᱮ, ᱚᱠᱟ ᱥᱮᱱ ᱵᱤᱱ ᱦᱮᱡ ᱞᱮᱱ ᱛᱟᱦᱮᱸᱫ? ᱥᱟᱨ, ᱟᱹᱵᱤᱱ ᱴᱷᱮᱱ ᱜᱮ ᱞᱟᱹᱠᱛᱤ ᱢᱟ, ᱚᱱᱟ ᱛᱮᱜᱮ ᱥᱮᱴᱮᱨ ᱟᱠᱟᱱᱟ᱾ ᱚ, ᱚᱯᱷᱤᱥ ᱞᱤᱧ ᱩᱰᱩᱠ ᱟᱠᱟᱱ ᱛᱟᱦᱮᱸᱫ, ᱢᱟ ᱛᱚᱵᱮ ᱫᱩᱲᱩᱵ ᱞᱮᱱ ᱵᱤᱱ᱾ ᱪᱮᱫ ᱠᱟᱛᱷᱟ ᱢᱟᱥᱮ ᱞᱟᱹᱭ ᱛᱟᱵᱚᱱ ᱵᱤᱱ? ᱢᱩᱨᱢᱩ ᱜᱚᱢᱠᱮ, ᱜᱚᱴᱟ ᱥᱟᱱᱛᱟᱲ ᱟᱹᱛᱩ ᱫᱟᱬᱟ ᱠᱟᱛᱮ ᱞᱤᱧ ᱦᱮᱡ ᱮᱱᱟ᱾ ᱟᱹᱵᱤᱱ ᱞᱮᱠᱟᱜᱮ ᱡᱚᱛᱚ ᱜᱟᱨᱡᱚᱱ ᱜᱮ ᱢᱟᱲᱟᱝ ᱫᱚᱠᱚ ᱨᱮᱵᱮᱱ ᱠᱟᱱᱟ᱾ ᱢᱮᱱᱠᱷᱟᱱ ᱛᱟᱭᱚᱢ ᱵᱤᱫᱟᱹᱞ ᱫᱚᱠᱚ ᱢᱮᱱᱮᱫᱼᱟ, "ᱤᱧ ᱫᱚ ᱵᱟᱹᱧ ᱵᱟᱲᱟᱭᱟ᱾" ᱚᱱᱟᱛᱮ ᱟᱹᱰᱤ ᱟᱱᱟᱴ ᱨᱮᱞᱮ ᱧᱩᱨ ᱟᱠᱟᱱᱟ᱾ ᱚ, ᱪᱮᱫ ᱟᱱᱟᱴ ᱠᱟᱛᱷᱟ ᱢᱟᱥᱮ? ᱚᱠᱟᱨᱮ ᱪᱮᱫ ᱯᱮ ᱟᱱᱟᱴ ᱮᱱᱟ? ᱟᱱᱟᱴ ᱫᱚ ᱱᱚᱣᱟ ᱠᱟᱱᱟ, ᱟᱭᱳᱭ ᱨᱮᱵᱮᱱ ᱠᱟᱱ ᱠᱷᱟᱱ ᱫᱚ ᱵᱟᱵᱟ ᱵᱟᱭ ᱨᱮᱵᱮᱱ ᱠᱟᱱᱟ᱾ ᱟᱪᱪᱷᱟ᱾ ᱟᱨ ᱵᱟᱵᱟᱭ ᱨᱮᱵᱮᱱ ᱠᱟᱱ ᱠᱷᱟᱱ ᱫᱚ ᱟᱭᱳ ᱵᱟᱭ ᱨᱮᱵᱮᱱ ᱠᱟᱱᱟ᱾ ᱟᱨ ᱡᱩᱫᱤ ᱟᱭᱳ ᱵᱟᱵᱟ ᱠᱤᱱ ᱨᱮᱵᱮᱱ ᱮᱱᱟ, ᱛᱟᱦᱚᱞᱮ ᱫᱟᱫᱟ ᱯᱟᱹᱨᱤ ᱵᱟᱭ ᱨᱮᱵᱮᱱ ᱠᱟᱱᱟ᱾ ᱟᱪᱪᱷᱟ, ᱟᱪᱪᱷᱟ᱾ ᱛᱟᱦᱚᱞᱮ ᱪᱮᱫ ᱵᱟᱹᱦᱩ ᱯᱮ ᱯᱟᱱᱛᱮᱭᱮᱫ ᱠᱚᱣᱟ ᱥᱮ ᱪᱮᱫ ᱞᱮᱠᱟ? ᱵᱟᱝᱟ ᱜᱚᱢᱠᱮ, ᱵᱟᱹᱦᱩ ᱫᱚ ᱵᱟᱝᱟ᱾ ᱟᱫᱚ? ᱟᱞᱮ ᱫᱚ ᱢᱤᱫᱴᱟᱝ ᱥᱟᱱᱛᱟᱲ ᱯᱷᱤᱞᱢ ᱞᱮ ᱥᱩᱴᱤᱝ ᱞᱟᱹᱜᱤᱫ᱾ ᱟᱪᱪᱷᱟ, ᱟᱪᱪᱷᱟ᱾ ᱚᱱᱟ ᱜᱮ ᱱᱟᱦᱟᱜ ᱠᱟᱛᱷᱟ ᱫᱚ᱾ ᱚ ᱦᱚᱸ᱾ ᱟᱫᱚ ᱥᱟᱱᱛᱟᱲ ᱯᱷᱤᱞᱢ ᱨᱮᱫᱚ ᱪᱮᱫ, ᱟᱫᱚ ᱚᱠᱟᱨᱮ ᱚᱥᱩᱵᱤᱫᱷᱟ ᱮᱱᱟ ᱢᱮᱱᱛᱮ? ᱚᱥᱩᱵᱤᱫᱷᱟ ᱫᱚ ᱱᱚᱣᱟ ᱠᱟᱱᱟ, ᱟᱨ ᱯᱚᱛᱚᱵ ᱧᱩᱛᱩᱢ ᱫᱚ ᱱᱟᱦᱟᱜ ᱱᱚᱣᱟ ᱞᱮ ᱫᱚᱦᱚ ᱟᱠᱟᱫᱟ, ᱦᱚᱸ, ᱦᱚᱸ᱾ ᱟᱹᱠᱤᱞ ᱰᱟᱦᱟᱨ᱾ ᱟᱪᱪᱷᱟ, ᱟᱪᱪᱷᱟ, ᱚᱱᱟ ᱢᱟ ᱟᱹᱰᱤ ᱵᱮᱥ ᱠᱟᱛᱷᱟ ᱛᱟᱦᱚᱞᱮ᱾ ᱟᱹᱠᱤᱞ ᱰᱟᱦᱟᱨ ᱫᱚ ᱱᱚᱣᱟ ᱠᱟᱱᱟ, ᱚᱞᱚᱜ ᱯᱟᱲᱦᱟᱣ ᱵᱚᱱ ᱥᱮᱬᱟᱭᱟ᱾ ᱟᱪᱪᱷᱟ᱾ ᱠᱩᱲᱤ ᱜᱤᱫᱽᱨᱟᱹ ᱠᱚ ᱚᱞᱚᱜ ᱵᱚᱱ ᱥᱮᱬᱟ ᱟᱠᱚᱣᱟ᱾ ᱟᱪᱪᱷᱟ᱾ ᱟᱨ ᱱᱟᱯᱟᱭ ᱠᱩᱲᱤ ᱜᱤᱫᱽᱨᱟᱹ ᱡᱩᱫᱤ ᱚᱞᱚᱜ ᱯᱟᱲᱦᱟᱣ ᱥᱮᱬᱟᱭ ᱛᱮ ᱵᱮᱥ ᱟᱹᱠᱤᱞᱮ ᱧᱟᱢᱟ, ᱛᱟᱦᱚᱞᱮ ᱫᱤᱥᱚᱢ ᱨᱮ ᱢᱤᱫᱴᱟᱝ ᱵᱮᱥ ᱱᱟᱜᱟᱨᱤᱭᱟᱹ ᱵᱮᱱᱟᱜᱼᱟ, ᱟᱪᱪᱷᱟ᱾ ᱵᱮᱥ ᱟᱭᱳᱭ ᱵᱮᱱᱟᱜᱼᱟ᱾ ᱦᱳᱭ᱾ ᱚᱱᱟ ᱠᱟᱱᱟ ᱱᱚᱣᱟ ᱨᱮᱱᱟᱜ ᱛᱷᱤᱢ ᱫᱚ᱾ ᱟᱪᱪᱷᱟ, ᱟᱪᱪᱷᱟ᱾ ᱱᱚᱣᱟ ᱢᱟ ᱟᱹᱰᱤ ᱵᱷᱟᱹᱜᱤ ᱠᱟᱛᱷᱟ, ᱟᱹᱰᱤ ᱱᱟᱯᱟᱭ ᱠᱟᱛᱷᱟ᱾ ᱟᱵᱚ ᱥᱚᱢᱟᱡᱽ ᱨᱮᱭᱟᱜ ᱯᱮ ᱵᱮᱱᱟᱣᱮᱫᱼᱟ, ᱥᱟᱶᱛᱟ ᱨᱮᱭᱟᱜ ᱯᱮ ᱵᱮᱱᱟᱣᱮᱫᱼᱟ᱾ ᱱᱚᱰᱮ ᱠᱷᱚᱱ ᱜᱮ ᱟᱵᱚ ᱥᱚᱢᱟᱡᱽ ᱨᱮᱭᱟᱜ ᱡᱟᱦᱟᱸ ᱢᱮᱱᱟᱜ ᱛᱟᱵᱚᱱᱟ ᱟᱹᱨᱤᱪᱟᱹᱞᱤ, ᱡᱚᱛᱚ ᱦᱚᱲ ᱱᱚᱰᱮ ᱠᱷᱚᱱ ᱜᱮᱠᱚ ᱵᱟᱰᱟᱭᱟ ᱟᱨ ᱡᱚᱛᱚ ᱦᱚᱲ ᱠᱚ ᱧᱮᱞ ᱥᱟᱰᱮᱭᱟ ᱡᱮ ᱵᱟᱝᱟ, ᱟᱵᱚ ᱫᱚ ᱱᱚᱝᱠᱟ ᱢᱮᱱᱟᱜ ᱛᱟᱵᱚᱱᱟ ᱢᱮᱱᱛᱮ᱾ ᱱᱚᱣᱟ ᱨᱮᱭᱟᱜ ᱢᱟ ᱪᱮᱫ ᱦᱚᱸ ᱚᱥᱩᱵᱤᱫᱷᱟ ᱵᱟᱭ ᱦᱩᱭᱩᱜ ᱨᱮᱭᱟᱜ ᱠᱟᱛᱷᱟ᱾ ᱟᱨ ᱡᱩᱫᱤ ᱟᱯᱮ ᱯᱮ ᱢᱮᱱᱮᱫ ᱠᱷᱟᱱ ᱫᱚ ᱟᱹᱞᱤᱧᱤᱡ ᱢᱟᱹᱭ ᱥᱮᱨᱟᱞᱤ ᱛᱤᱠᱤᱱ ᱤᱫᱤ ᱠᱤᱱ ᱯᱮ ᱟᱨ ᱦᱤᱨᱳᱭᱤᱱ ᱵᱮᱱᱟᱣ ᱠᱤᱱ ᱯᱮ, ᱩᱱᱠᱤᱱ ᱨᱮᱭᱟᱜ ᱫᱚ ᱪᱮᱫ ᱦᱚᱸ ᱚᱥᱩᱵᱤᱫᱷᱟ ᱫᱚ ᱵᱟᱝ᱾ ᱥᱟᱨ ᱢᱩᱨᱢᱩ ᱜᱚᱢᱠᱮ, ᱱᱚᱣᱟ ᱥᱟᱹᱨᱤ ᱩᱛᱟᱹᱨ ᱠᱟᱛᱷᱟ ᱵᱤᱱ ᱞᱟᱹᱭᱮᱫᱼᱟ? ᱥᱟᱹᱨᱤ ᱜᱮᱞᱤᱧ ᱢᱮᱱᱮᱫᱼᱟ ᱯᱮᱲᱟ᱾ ᱚᱛᱮ ᱫᱚ ᱟᱹᱰᱤ ᱥᱟᱹᱨᱤ ᱠᱟᱛᱷᱟ, ᱟᱹᱰᱤ ᱱᱟᱯᱟᱭ᱾ ᱢᱩᱨᱢᱩ ᱜᱚᱢᱠᱮ, ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱟᱹᱵᱤᱱ ᱵᱤᱱ ᱨᱮᱵᱮᱱ ᱮᱱᱟ, ᱟᱹᱰᱤ ᱞᱮ ᱦᱟᱨᱠᱮᱛᱚᱜ ᱠᱟᱱ ᱛᱟᱦᱮᱸᱫ᱾ ᱤᱫᱤ ᱠᱤᱱ ᱯᱮ ᱟᱨ ᱯᱷᱤᱞᱢ ᱵᱮᱱᱟᱣ ᱯᱮ, ᱪᱮᱫ ᱦᱚᱸ ᱚᱥᱩᱵᱤᱫᱷᱟ ᱫᱚ ᱵᱟᱝ᱾